ᱜᱮ ᱡᱚᱦᱟᱨ᱾ ᱛᱮᱦᱮᱧ ᱫᱚ ᱠᱟᱹᱴᱤᱡ ᱥᱤᱝᱜᱚᱨ ᱞᱤᱧ ᱵᱮᱱᱟᱣᱟ, ᱤᱧ ᱥᱮᱨᱮᱧ ᱥᱟᱱᱟᱧ ᱠᱟᱱᱟ᱾ Oh my God! ᱛᱚ ᱤᱧ ᱢᱤᱫᱴᱤᱡ ᱥᱮᱨᱮᱧᱟ, ᱟᱢ ᱢᱤᱫᱴᱤᱡ ᱥᱮᱨᱮᱧ ᱢᱮ, ᱦᱮᱸ? ᱟᱢ ᱢᱤᱫᱴᱤᱡ ᱡᱟᱦᱟᱸ ᱥᱮᱨᱮᱧ ᱮᱢ ᱵᱟᱲᱟᱭᱟ, ᱟᱛᱨᱟ ᱟᱛᱨᱟ, ᱱᱤᱱᱟᱹᱜ ᱡᱷᱟᱹᱞ ᱡᱷᱟᱹᱞ ᱜᱮ᱾ ᱟᱨ ᱟᱯᱮ ᱠᱩᱥᱤᱭᱟᱜ ᱠᱟᱱᱟ ᱥᱮ ᱠᱚᱢᱮᱱᱴ ᱛᱟᱵᱚᱱ ᱯᱮ, ᱦᱮᱸ? ᱫᱩᱞᱟᱹᱲᱤᱭᱟᱹ ᱜᱟ, ᱮᱱᱟ ᱦᱤᱡᱩᱜ ᱢᱮ᱾ ᱟᱹᱣᱨᱤ ᱠᱷᱚᱱ ᱜᱮ ᱚᱱᱟ ᱫᱟᱜ ᱫᱚ ᱨᱟᱜ ᱵᱟᱢ ᱠᱩᱥᱤᱭᱟᱜ ᱠᱟᱱᱟ ᱥᱮ ᱪᱮᱫ? ᱵᱟ᱾ ᱦᱮᱸ? ᱠᱩᱥᱤᱭᱟᱜ ᱠᱟᱱ ᱜᱤᱭᱟᱹᱧ ᱛᱟᱢ᱾ ᱟᱫᱚ ᱥᱮ, ᱫᱩᱞᱟᱹᱲᱤᱭᱟᱹ ᱜᱟᱛᱮ ᱨᱮ, ᱫᱩᱞᱟᱹᱲᱤᱭᱟᱹ ᱜᱟᱛᱮ ᱨᱮ, ᱧᱟᱯᱟᱢ ᱢᱮ ᱢᱤᱫ ᱫᱷᱟᱣ, ᱜᱟᱛᱮᱧ ᱞᱟᱹᱭᱟᱢᱟ, ᱛᱤᱱᱟᱹᱜ ᱤᱧ ᱫᱩᱞᱟᱹᱲᱮᱫ ᱢᱮ᱾ ᱴᱟᱲᱟᱝ, ᱴᱟᱲᱟᱝ, ᱟᱢ ᱯᱟᱨᱮ ᱥᱟᱹᱨᱤ ᱥᱮ? ᱢᱟ, ᱟᱢ ᱥᱮᱨᱮᱧ ᱢᱮᱥᱮ, ᱟᱢ ᱯᱟᱨᱮ ᱢᱟ᱾ ᱤᱧ ᱫᱚ ᱵᱟᱹᱧ ᱵᱟᱲᱟᱭᱟ ᱥᱮᱨᱮᱧ᱾ ᱥᱮᱨᱮᱧ ᱢᱮ ᱱᱟ᱾ ᱟᱫᱚ ᱱᱚᱝᱠᱟ᱾ ᱦᱟᱴ, ᱟᱹᱰᱤ ᱵᱟᱡᱮ ᱞᱟᱸᱫᱟᱭᱮᱫᱼᱟ, ᱠᱷᱟᱹᱞᱤ ᱠᱚ ᱨᱟᱜᱟᱫ ᱜᱩᱲ᱾ ᱥᱮᱨᱮᱧ ᱧᱚᱜ ᱯᱮ᱾ ᱢᱮᱱᱟ ᱥᱮᱨᱮᱧ ᱢᱮ᱾ ᱪᱮᱫ ᱮᱢ ᱞᱟᱸᱫᱟᱭᱟ, ᱦᱮᱸ? ᱟᱢ ᱟᱹᱰᱤ ᱜᱚᱴᱟᱝ ᱥᱮᱨᱮᱧ, ᱤᱧ ᱫᱚ ᱚᱱᱠᱟ ᱵᱟᱹᱧ ᱥᱮᱨᱮᱧ ᱫᱟᱲᱮᱭᱟᱜᱼᱟ᱾ ᱟᱹᱰᱤ ᱥᱮᱨᱮᱧᱟ, ᱦᱮᱸ? ᱛᱮᱨᱟᱢ ᱠᱚᱭᱚᱜᱟ, ᱢᱩᱞᱩᱡ ᱮᱢ ᱞᱟᱸᱫᱟᱭᱟ᱾ ᱛᱮᱨᱟᱢ ᱠᱚᱭᱚᱜᱟ, ᱢᱩᱞᱩᱡ ᱮᱢ ᱞᱟᱸᱫᱟᱭᱟ᱾ ᱟᱫᱚ ᱦᱟᱱᱛᱮ ᱫᱚ ᱵᱟᱹᱧ ᱵᱟᱲᱟᱭᱟ᱾ ᱥᱩᱯᱟᱨ ᱰᱟᱺᱜᱩᱣᱟᱹ᱾ ᱥᱩᱯᱟᱨ ᱰᱟᱺᱜᱩᱣᱟᱹ ᱡᱩᱣᱟᱹᱱ ᱢᱚᱱᱮᱢ ᱛᱤᱧᱮᱢ ᱪᱟᱸᱫᱟᱭᱟ᱾ ᱛᱤᱧᱮᱢ ᱪᱟᱸᱫᱟᱭᱟ᱾ ᱛᱚᱵᱮ ᱱᱚᱝᱠᱟ ᱥᱮᱨᱮᱧ ᱯᱮ ᱠᱩᱥᱤᱭᱟᱜ ᱠᱟᱱᱟ ᱥᱮ ᱵᱟᱝ? ᱡᱩᱫᱤ ᱠᱩᱥᱤᱭᱟᱜ ᱠᱟᱱ ᱯᱮ ᱛᱚᱵᱮ, ᱠᱩᱥᱤᱭᱟᱜ ᱠᱟᱱᱟ ᱯᱮ ᱛᱚᱵᱮ ᱠᱷᱟᱱ ᱫᱚ ᱤᱧ ᱦᱚᱸ ᱠᱟᱹᱴᱤᱡ ᱪᱟᱨᱡᱽ ᱮᱢᱟᱹᱧ ᱯᱮ᱾ ᱛᱚ ᱥᱟᱱᱟᱢ ᱜᱮ ᱥᱟᱹᱜᱩᱱ ᱫᱟᱨᱟᱢ, ᱤᱧ ᱜᱮ ᱯᱩᱨᱟᱹ ᱦᱤᱯ ᱦᱚᱯ ᱵᱚᱭ᱾ ᱛᱚᱵᱮ ᱢᱟ ᱛᱚᱵᱮ ᱡᱚᱦᱟᱨ ᱜᱮ᱾